ᱡᱟᱦᱟᱸ ᱛᱤ ᱨᱮᱜᱮ ᱯᱨᱤᱛᱷᱤᱵᱤ ᱨᱮ ᱡᱤᱵᱚᱱ ᱟᱨ ᱢᱟᱱᱟᱣ ᱤᱛᱤᱦᱟᱥ ᱨᱮᱱᱟᱜ ᱜᱟᱞᱢᱟᱨᱟᱣ ᱦᱩᱭᱩᱜ, ᱩᱱᱨᱮ ᱵᱤᱜᱽᱜᱟᱱᱤᱠ ᱟᱨ ᱤᱛᱤᱦᱟᱥᱠᱟᱨ ᱫᱚ ᱨᱤᱥᱟᱨᱪ ᱦᱚᱛᱮᱛᱮ ᱢᱚᱱᱮᱨᱮ ᱡᱟᱱᱟᱢᱚᱜ ᱠᱟᱱ ᱥᱟᱣᱟᱞ ᱨᱮᱱᱟᱜ ᱡᱚᱵᱟᱵ ᱥᱮᱸᱫᱽᱨᱟ ᱧᱟᱢ ᱞᱟᱹᱜᱤᱫ ᱠᱚ ᱠᱩᱨᱩᱢᱩᱴᱩᱭᱟ᱾ ᱟᱭᱢᱟ ᱥᱟᱣᱟᱞ ᱨᱮᱱᱟᱜ ᱡᱚᱵᱟᱵ ᱵᱤᱜᱽᱜᱟᱱᱤᱠ ᱠᱚ ᱥᱮᱸᱫᱽᱨᱟ ᱧᱟᱢ ᱠᱟᱫᱟ ᱟᱨ ᱟᱭᱢᱟ ᱥᱟᱣᱟᱞ ᱨᱮᱱᱟᱜ ᱡᱚᱵᱟᱵ ᱥᱮᱸᱫᱽᱨᱟ ᱨᱮ ᱱᱤᱛ ᱦᱚᱸ ᱢᱮᱱᱟᱜ ᱠᱚᱣᱟ᱾ ᱢᱮᱱᱠᱷᱟᱱ ᱟᱫᱚᱢ ᱟᱫᱚᱢ ᱥᱚᱢᱚᱭ ᱩᱱᱠᱩᱣᱟᱜ ᱥᱟᱢᱱᱟ ᱚᱱᱠᱟᱱ ᱜᱚᱛᱤᱵᱤᱫᱷᱤ ᱥᱟᱶ ᱦᱩᱭᱩᱜ ᱠᱟᱱᱟ, ᱚᱠᱟ ᱫᱚ ᱵᱤᱜᱽᱜᱟᱱᱤᱠ ᱟᱨ ᱤᱛᱤᱦᱟᱥᱠᱟᱨ ᱠᱚᱭ ᱱᱤᱥᱩᱱ ᱩᱛᱟᱹᱨᱮᱫ ᱠᱚ᱾ ᱩᱱᱠᱩ ᱫᱚ ᱟᱠᱚᱣᱟᱜ ᱯᱩᱨᱟᱹ ᱠᱩᱨᱩᱢᱩᱴᱩ ᱠᱟᱛᱮ ᱦᱚᱸ ᱵᱟᱠᱚ ᱨᱤᱥᱟᱨᱪ ᱧᱟᱢ ᱫᱟᱲᱮᱭᱟᱜ ᱠᱟᱱᱟ᱾ ᱟᱭᱢᱟ ᱚᱱᱠᱟᱱ ᱜᱷᱚᱴᱚᱱᱟ ᱢᱮᱱᱟᱜᱼᱟ, ᱚᱠᱟ ᱵᱟᱵᱚᱫ ᱛᱮ ᱟᱵᱚ ᱵᱟᱰᱟᱭ ᱠᱟᱛᱮ ᱟᱹᱰᱤ ᱦᱟᱦᱟᱲᱟ ᱵᱚᱱ ᱵᱩᱡᱷᱟᱹᱣᱟ, ᱢᱮᱱᱠᱷᱟᱱ ᱚᱱᱟ ᱨᱮᱱᱟᱜ ᱠᱟᱨᱚᱱ ᱵᱟᱰᱟᱭ ᱫᱚ ᱟᱹᱰᱤ ᱢᱩᱥᱠᱤᱞ ᱜᱮᱭᱟ᱾ ᱛᱤᱦᱤᱧ ᱤᱧ ᱚᱱᱠᱟᱱ ᱡᱟᱭᱜᱟ ᱵᱟᱵᱚᱫ ᱤᱧ ᱞᱟᱹᱭ ᱟᱵᱚᱱᱟ, ᱫᱩᱱᱤᱭᱟᱹ ᱨᱮᱱᱟᱜ ᱴᱚᱯ 3 ᱟᱥᱪᱚᱨᱭᱚᱪᱚᱠᱤᱛ ᱡᱟᱭᱜᱟ᱾ ᱚᱱᱟ ᱵᱟᱵᱚᱫ ᱨᱮ ᱵᱟᱰᱟᱭ ᱟᱨ ᱚᱱᱟ ᱵᱟᱵᱚᱫ ᱨᱮ ᱡᱟᱱᱠᱟᱨᱤ ᱦᱟᱛᱟᱣ ᱟᱯᱮ ᱥᱟᱱᱟᱢ ᱠᱚ ᱟᱹᱰᱤ ᱤᱱᱴᱟᱨᱮᱥᱴᱤᱝ ᱯᱮ ᱵᱩᱡᱷᱟᱹᱣᱟ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱢᱤᱫᱴᱮᱱ ᱠᱟᱦᱟᱣᱟᱛ ᱢᱮᱱᱟᱜᱼᱟ, "Why you have one tree when you can two?" ᱡᱩᱫᱤ ᱟᱢ ᱵᱟᱨᱭᱟ ᱫᱟᱨᱮᱢ ᱨᱚᱦᱚᱭ ᱫᱟᱲᱮᱭᱟᱜ ᱠᱷᱟᱱ, ᱪᱤᱠᱟ ᱞᱟᱹᱜᱤᱫ ᱢᱤᱫᱴᱮᱱ ᱫᱚᱢ ᱨᱚᱦᱚᱭᱟ? ᱱᱚᱣᱟ ᱫᱚ ᱯᱨᱟᱠᱨᱤᱛᱤᱠ ᱯᱚᱨᱭᱟᱵᱚᱨᱚᱱ ᱞᱟᱹᱜᱤᱫ ᱠᱚ ᱨᱚᱲ ᱟᱠᱟᱫᱟ᱾ ᱢᱮᱱᱠᱷᱟᱱ ᱤᱴᱟᱞᱤ ᱨᱮᱱᱟᱜ ᱠᱟᱥᱩᱨ ᱥᱚᱦᱚᱨ ᱨᱮ ᱱᱤᱭᱟᱹ ᱛᱷᱤᱭᱳᱨᱤ ᱥᱟᱹᱨᱤ ᱜᱮ ᱢᱮᱱᱟᱜᱼᱟ᱾ ᱱᱚᱰᱮ ᱢᱤᱫᱴᱮᱱ ᱚᱱᱠᱟᱱ ᱫᱟᱨᱮ ᱢᱮᱱᱟᱜᱼᱟ, ᱚᱠᱟ ᱫᱚ ᱵᱟᱨᱭᱟ ᱫᱟᱨᱮ ᱠᱟᱱ᱾ ᱱᱚᱣᱟ ᱠᱟᱛᱷᱟ ᱟᱸᱡᱚᱢ ᱨᱮ ᱛᱤᱱᱟᱹᱜ ᱦᱟᱦᱟᱲᱟ ᱟᱸᱡᱚᱢᱚᱜ ᱠᱟᱱᱟ, ᱩᱱᱟᱹᱜ ᱜᱮ ᱥᱟᱹᱨᱤ ᱜᱮᱭᱟ᱾ ᱢᱤᱫᱴᱮᱱ ᱥᱟᱦᱛᱩᱛ ᱫᱟᱨᱮ ᱪᱮᱛᱟᱱ ᱨᱮ ᱢᱤᱫᱴᱮᱱ ᱪᱮᱨᱤ ᱨᱮᱱᱟᱜ ᱫᱟᱨᱮ ᱡᱟᱱᱟᱢ ᱠᱟᱱᱟ᱾ ᱱᱚᱣᱟ ᱫᱚ ᱢᱤᱫ ᱨᱚᱠᱚᱢ ᱨᱮᱱᱟᱜ ᱦᱟᱭᱵᱨᱤᱰ ᱰᱟᱵᱽᱞᱤᱠᱥ ᱠᱟᱱᱟ᱾ ᱟᱫᱚᱢ ᱟᱫᱚᱢ ᱡᱚᱠᱷᱮᱱ ᱠᱟᱹᱴᱤᱡ ᱫᱟᱨᱮ ᱞᱟᱹᱴᱩ ᱫᱟᱨᱮ ᱪᱮᱛᱟᱱ ᱨᱮ ᱡᱟᱱᱟᱢᱚᱜ ᱠᱟᱱᱟ᱾ ᱱᱚᱣᱟ ᱫᱚ ᱟᱹᱰᱤ ᱦᱟᱦᱟᱲᱟ ᱜᱮᱭᱟ᱾ ᱱᱚᱣᱟ ᱞᱮᱠᱟ ᱠᱟᱹᱴᱤᱡ ᱫᱟᱨᱮ ᱞᱟᱹᱴᱩ ᱫᱟᱨᱮ ᱪᱮᱛᱟᱱ ᱨᱮ ᱡᱟᱱᱟᱢᱚᱜ, ᱱᱚᱣᱟ ᱫᱚ ᱟᱹᱰᱤ ᱦᱟᱦᱟᱲᱟ ᱜᱮᱭᱟ᱾ ᱱᱚᱣᱟ ᱡᱟᱭᱜᱟ ᱫᱚ ᱟᱹᱰᱤ ᱯᱨᱚᱥᱤᱫᱷ ᱜᱮᱭᱟ ᱟᱨ ᱱᱚᱣᱟ ᱫᱟᱨᱮ ᱨᱮ ᱫᱮᱡᱚᱜ ᱫᱚ ᱜᱮᱨ ᱠᱟᱹᱱᱩᱱᱤ ᱟᱨ ᱫᱚᱱᱰᱚᱱᱤᱭᱚ ᱜᱮᱭᱟ᱾ ᱟᱹᱰᱤ ᱥᱟᱺᱜᱤᱧ ᱥᱟᱺᱜᱤᱧ ᱠᱷᱚᱱ ᱱᱚᱣᱟ ᱫᱟᱨᱮ ᱧᱮᱧᱮᱞ ᱞᱟᱹᱜᱤᱫ ᱦᱚᱲ ᱠᱚ ᱦᱤᱡᱩᱜ ᱠᱟᱱᱟ᱾ ᱱᱚᱣᱟ ᱫᱟᱨᱮ ᱪᱮᱛᱟᱱ ᱨᱮᱱᱟᱜ ᱚᱠᱟ ᱵᱟᱦᱟ ᱢᱮᱱᱟᱜᱼᱟ, ᱚᱱᱟ ᱧᱮᱞ ᱛᱮᱵᱚᱱ ᱵᱟᱰᱟᱭ ᱫᱟᱲᱮᱭᱟᱜᱼᱟ ᱡᱮ ᱱᱤᱭᱟᱹ ᱫᱟᱨᱮ ᱫᱚ ᱛᱤᱱᱟᱹᱜ ᱡᱤᱭᱟᱹᱲ ᱜᱮᱭᱟ ᱢᱮᱱᱛᱮ᱾ ᱫᱚᱥᱟᱨᱟᱜ ᱫᱚ ᱦᱩᱭᱩᱜ ᱠᱟᱱᱟ Environment, the Island of No Return᱾ ᱠᱮᱱᱤᱭᱟ ᱫᱚ ᱫᱩᱱᱤᱭᱟᱹ ᱨᱮᱱᱟᱜ ᱵᱟᱝ ᱵᱩᱡᱷᱟᱹᱜ ᱠᱩᱫᱩᱢ ᱨᱮᱱᱟᱜ ᱢᱤᱫᱴᱮᱱ ᱵᱷᱚᱠ ᱠᱟᱱᱟ᱾ ᱛᱩᱨᱠᱟᱱᱟ ᱡᱷᱤᱞ ᱴᱷᱮᱱ ᱢᱤᱫᱴᱮᱱ ᱛᱷᱤᱠ ᱤᱱᱵᱷᱟᱭᱨᱚᱱᱢᱮᱱᱴ ᱧᱩᱛᱩᱢᱟᱱ ᱢᱤᱫᱴᱮᱱ ᱡᱷᱤᱞ ᱢᱮᱱᱟᱜᱼᱟ᱾ ᱱᱚᱣᱟ ᱨᱮᱱᱟᱜ ᱜᱷᱚᱴᱱᱟ ᱵᱟᱵᱚᱛ, ᱱᱚᱣᱟ ᱥᱟᱶ ᱡᱚᱲᱟᱣ ᱧᱩᱛᱩᱢ ᱵᱟᱵᱚᱛ ᱛᱮᱜᱮ ᱵᱚᱱ ᱵᱟᱰᱟᱭ ᱫᱟᱲᱮᱭᱟᱜ ᱠᱟᱱᱟ᱾ ᱟᱭᱢᱟ ᱠᱤᱞᱳᱢᱤᱴᱟᱨ ᱨᱮ ᱯᱟᱥᱱᱟᱣ ᱟᱠᱟᱱ ᱱᱚᱣᱟ ᱫᱤᱯ ᱟᱰᱮᱯᱟᱥᱮ ᱨᱮ ᱟᱭᱢᱟ ᱥᱚᱢᱟᱡᱽ ᱨᱮᱱ ᱟᱭᱢᱟ ᱦᱚᱲ ᱠᱚ ᱛᱟᱦᱮᱱ ᱠᱟᱱᱟ᱾ ᱢᱮᱱᱠᱷᱟᱱ ᱱᱚᱣᱟ ᱫᱤᱯ ᱫᱚ ᱢᱟᱱᱣᱟ ᱢᱟᱢᱞᱟ ᱨᱮᱫᱚ ᱵᱚᱛᱚᱨᱟᱱ ᱜᱮᱭᱟ᱾ ᱟᱰᱮᱯᱟᱥᱮ ᱨᱮᱱ ᱛᱟᱦᱮᱱ ᱦᱚᱲ ᱱᱚᱣᱟ ᱠᱚ ᱢᱮᱱᱟ ᱡᱮ ᱱᱚᱣᱟ ᱡᱟᱭᱜᱟ ᱫᱚ ᱥᱟᱨᱟᱯᱟᱱ ᱜᱮᱭᱟ᱾ ᱟᱨ ᱱᱚᱰᱮ ᱪᱟᱞᱟᱜ ᱦᱚᱲ ᱫᱚ ᱵᱟᱠᱚ ᱦᱮᱡ ᱨᱩᱣᱟᱹᱲ ᱫᱟᱲᱮᱭᱟᱜᱼᱟ᱾ 1935 ᱤᱥᱣᱤ ᱨᱮ ᱢᱤᱫᱴᱮᱱ ᱵᱨᱤᱴᱤᱥ ᱨᱤᱥᱟᱨᱪᱟᱨᱥ ᱵᱤᱵᱤᱱᱟ ᱯᱷᱨᱩᱥ ᱟᱡ ᱨᱮᱱ ᱵᱟᱨᱭᱟ ᱥᱚᱸᱜᱮ ᱨᱤᱥᱟᱨᱪᱟᱨᱥ ᱢᱟᱨᱴᱤᱱ ᱟᱨᱣᱤᱰᱮᱥᱚᱱ ᱥᱟᱶ ᱱᱚᱣᱟ ᱨᱮᱱᱟᱜ ᱥᱟᱹᱨᱤᱭᱟᱜ ᱡᱟᱸᱪ ᱨᱮᱱᱟᱜ ᱮ ᱜᱚᱴᱟ ᱠᱮᱫᱟ ᱟᱨ ᱚᱱᱟ ᱫᱣᱤᱯ ᱨᱮᱭ ᱠᱩᱞ ᱠᱮᱫ ᱠᱤᱱᱟᱹ᱾ ᱨᱚᱦᱚᱥᱭᱚᱢᱚᱭ ᱛᱟᱹᱨᱤᱠᱟ ᱛᱮ ᱩᱱᱠᱤᱱ ᱦᱚᱸᱠᱤᱱ ᱟᱸᱜᱮᱱ ᱮᱱ ᱠᱷᱟᱹᱛᱤᱨ ᱛᱮ ᱱᱚᱣᱟ ᱠᱟᱛᱷᱟ ᱫᱚ ᱟᱨᱛᱮ ᱡᱟᱹᱥᱛᱤ ᱠᱚ ᱯᱟᱹᱛᱭᱟᱹᱣ ᱟᱫᱟ᱾ ᱛᱷᱤᱭᱚᱨᱤᱥᱴ ᱱᱚᱣᱟ ᱨᱮᱱᱟᱜ ᱠᱟᱨᱚᱱ ᱱᱚᱣᱟ ᱠᱚ ᱢᱮᱱ ᱮᱫᱟ ᱡᱮ ᱫᱣᱤᱯ ᱨᱮᱫᱚ ᱮᱞᱤᱭᱟᱱ ᱠᱚ ᱛᱟᱦᱮᱱ ᱠᱟᱱᱟ᱾ ᱢᱮᱱᱠᱷᱟᱱ ᱠᱮᱱᱤᱭᱟ ᱨᱮᱱ ᱦᱚᱲ ᱫᱚᱠᱚ ᱞᱟᱹᱭ ᱮᱫᱟ ᱡᱮ ᱱᱚᱣᱟ ᱛᱟᱞᱟᱨᱮ ᱵᱤᱫᱽᱭᱩᱛ ᱡᱷᱟᱱᱡᱷᱟᱱᱟᱦᱟᱴ ᱛᱮ ᱦᱚᱲ ᱠᱚ ᱜᱚᱡᱚᱜ ᱠᱟᱱᱟ᱾ ᱦᱟᱣᱟᱭ ᱡᱟᱦᱟᱡᱽ ᱠᱷᱚᱱ ᱱᱚᱣᱟ ᱫᱣᱤᱯ ᱨᱮᱱᱟᱜ ᱯᱷᱳᱴᱳ ᱫᱚᱠᱚ ᱦᱟᱛᱟᱣ ᱟᱠᱟᱫᱟ, ᱢᱮᱱᱠᱷᱟᱱ ᱟᱭᱢᱟ ᱫᱤᱱ ᱠᱷᱚᱱ ᱱᱚᱰᱮ ᱪᱟᱞᱟᱜ ᱚᱠᱚᱭ ᱦᱚᱸ ᱵᱟᱠᱚ ᱥᱟᱦᱟᱥ ᱟᱠᱟᱫᱟ᱾ ᱛᱮᱥᱟᱨᱟᱜ ᱫᱚ ᱠᱟᱱᱟ ᱟᱱᱫᱟᱨᱟ ᱴᱮᱢᱯᱚᱞ᱾ ᱥᱤᱨᱤᱭᱟ ᱨᱮ ᱟᱭᱢᱟ ᱞᱟᱹᱴᱩ ᱞᱟᱹᱴᱩ ᱢᱚᱱᱫᱤᱨ ᱢᱮᱱᱟᱜᱼᱟ ᱟᱨ ᱱᱚᱣᱟ ᱠᱚ ᱥᱟᱱᱟᱢ ᱢᱚᱱᱫᱤᱨ ᱨᱮ ᱟᱯᱟᱱ ᱟᱹᱯᱤᱱ ᱦᱟᱦᱟᱲᱟᱡᱚᱱᱚᱠ ᱠᱤᱥᱟᱹ ᱢᱮᱱᱟᱜᱼᱟ᱾ ᱢᱮᱱᱠᱷᱟᱱ ᱟᱱᱫᱟᱨᱟ ᱴᱮᱢᱯᱚᱞ ᱨᱮᱱᱟᱜ ᱟᱠᱚᱨᱥᱚᱱ ᱫᱚ ᱱᱚᱣᱟ ᱥᱟᱱᱟᱢ ᱠᱷᱚᱱ ᱡᱩᱫᱟᱹ ᱜᱮᱭᱟ᱾ ᱟᱱᱫᱟᱨᱟ ᱴᱮᱢᱯᱚᱞ ᱨᱮᱱᱟᱜ ᱠᱷᱟᱥ ᱠᱟᱨᱚᱱ ᱫᱚ ᱠᱟᱱᱟ ᱱᱚᱣᱟ ᱨᱮᱱᱟᱜ ᱵᱚᱞᱚᱜ ᱫᱩᱣᱟᱹᱨ ᱴᱷᱮᱱ ᱢᱮᱱᱟᱜ ᱢᱟᱱᱣᱟᱣᱟᱜ ᱞᱟᱹᱴᱩ ᱞᱟᱹᱴᱩ ᱡᱟᱸᱜᱟ ᱯᱟᱸᱡᱟ᱾ ᱱᱚᱣᱟ ᱡᱟᱸᱜᱟ ᱯᱟᱸᱡᱟ ᱫᱚ ᱩᱱᱟᱹᱜ ᱜᱮ ᱢᱟᱨᱮᱭᱟ ᱛᱤᱱᱟᱹᱜ ᱫᱚ ᱢᱚᱱᱫᱤᱨ, ᱞᱟᱜᱽᱵᱷᱟᱜᱽ 3300 ᱥᱟᱞ᱾ ᱱᱚᱣᱟ ᱡᱟᱸᱜᱟ ᱯᱟᱸᱡᱟ ᱵᱟᱵᱚᱫ ᱛᱮ ᱦᱚᱲᱟᱜ ᱟᱭᱢᱟ ᱵᱤᱥᱣᱟᱥ ᱢᱮᱱᱟᱜ ᱛᱟᱠᱚᱣᱟ, ᱚᱠᱟ ᱫᱚ ᱢᱤᱫ ᱮᱴᱟᱜᱤᱡ ᱛᱩᱞᱩᱡ ᱟᱹᱰᱤ ᱵᱷᱮᱜᱟᱨ ᱵᱷᱮᱜᱟᱨ ᱜᱮ᱾ ᱵᱤᱜᱽᱜᱟᱱᱤᱠ ᱟᱨ ᱯᱩᱨᱟᱛᱚᱛᱛᱣᱚ ᱫᱚ ᱱᱚᱣᱟ ᱠᱚ ᱢᱮᱱᱟ ᱡᱮ ᱱᱚᱣᱟ ᱡᱟᱸᱜᱟ ᱯᱟᱸᱡᱟ ᱫᱚ ᱩᱱᱠᱩ ᱠᱚ ᱵᱮᱱᱟᱣ ᱟᱠᱟᱫᱟ, ᱚᱠᱚᱭ ᱫᱚ ᱢᱚᱱᱫᱤᱨ ᱠᱚ ᱵᱮᱱᱟᱣ ᱞᱮᱫ᱾ ᱢᱮᱱᱠᱷᱟᱱ ᱟᱰᱮᱯᱟᱥᱮ ᱨᱮᱱ ᱛᱟᱦᱮᱱ ᱦᱚᱲ ᱫᱚ ᱱᱚᱣᱟ ᱠᱚ ᱢᱮᱱᱟ ᱡᱮ ᱱᱚᱣᱟ ᱢᱚᱱᱫᱤᱨ ᱨᱮ ᱢᱤᱫᱴᱮᱱ ᱟᱹᱰᱤ ᱢᱟᱨᱟᱝ ᱵᱷᱟᱜᱽᱣᱟᱱᱮ ᱦᱮᱡ ᱞᱮᱱᱟ ᱟᱨ ᱩᱱᱤᱭᱟᱜ ᱡᱟᱸᱜᱟ ᱯᱟᱸᱡᱟ ᱢᱚᱱᱫᱤᱨ ᱨᱮᱱᱟᱜ ᱵᱚᱞᱚᱜ ᱫᱩᱣᱟᱹᱨ ᱴᱷᱮᱱ ᱪᱷᱟᱯᱟ ᱛᱟᱦᱮᱸᱭᱮᱱᱟ᱾ ᱢᱮᱱᱠᱷᱟᱱ ᱟᱫᱚᱢ ᱦᱚᱲ ᱫᱚ ᱱᱚᱣᱟ ᱦᱚᱸᱠᱚ ᱢᱮᱱᱟ ᱡᱮ ᱱᱚᱣᱟ ᱢᱚᱱᱫᱤᱨ ᱚᱠᱚᱭ ᱦᱚᱲ ᱠᱚ ᱵᱮᱱᱟᱣ ᱞᱮᱫᱟ, ᱩᱱᱠᱩ ᱫᱚ ᱟᱹᱰᱤ ᱢᱟᱨᱟᱝ ᱢᱟᱨᱟᱝ ᱢᱟᱱᱣᱟ ᱠᱚ ᱛᱟᱦᱮᱸ ᱠᱟᱱᱟ ᱟᱨ ᱱᱚᱣᱟ ᱡᱟᱸᱜᱟ ᱯᱟᱸᱡᱟ ᱫᱚ ᱩᱱᱠᱩᱣᱟᱜ ᱠᱟᱱ ᱜᱮᱭᱟ᱾ ᱱᱚᱣᱟ ᱮᱞᱟᱠᱟ ᱨᱮ ᱥᱮᱫᱟᱭ ᱡᱩᱜᱽ ᱨᱮ ᱢᱟᱨᱟᱝ ᱢᱟᱨᱟᱝ ᱦᱚᱲ ᱠᱚ ᱛᱟᱦᱮᱱ ᱠᱟᱱ ᱛᱟᱦᱮᱱᱟ, ᱱᱚᱣᱟ ᱨᱮᱱᱟᱜ ᱥᱟᱹᱵᱩᱛ ᱠᱤᱥᱟᱹ ᱨᱮᱦᱚᱸ ᱵᱟᱰᱟᱭ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱡᱮ ᱛᱩᱨᱠᱤ ᱦᱚᱛᱮᱛᱮ ᱦᱩᱭ ᱞᱮᱱ 2018 ᱨᱮᱱᱟᱜ ᱦᱟᱣᱟᱭ ᱦᱟᱢᱞᱟ ᱛᱮ ᱱᱚᱣᱟ ᱢᱚᱱᱫᱤᱨ ᱫᱚ ᱟᱹᱰᱤ ᱠᱟᱡᱟᱠ ᱵᱟᱹᱲᱤᱡ ᱟᱠᱟᱱᱟ, ᱢᱮᱱᱠᱷᱟᱱ ᱡᱟᱸᱜᱟ ᱯᱟᱸᱡᱟ ᱫᱚ ᱱᱤᱛ ᱦᱟᱹᱵᱤᱡ ᱢᱮᱱᱟᱜ ᱜᱮᱭᱟ᱾ ᱱᱚᱣᱟ ᱫᱚ ᱩᱱᱟᱹᱜ ᱠᱟᱡᱟᱠ ᱯᱟᱹᱨᱥᱤᱫᱟ, ᱱᱚᱣᱟ ᱧᱮᱧᱮᱞ ᱞᱟᱹᱜᱤᱫ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱱᱤᱛ ᱦᱚᱸ ᱦᱤᱡᱩᱜ ᱥᱮᱱᱚᱜ ᱨᱮᱜᱮ ᱠᱚ ᱛᱟᱦᱮᱱ ᱠᱟᱱᱟ᱾ ᱜᱟᱛᱮ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱯᱮ ᱠᱩᱥᱤ ᱟᱠᱟᱣᱫᱟ᱾ ᱡᱩᱫᱤ ᱯᱮ ᱠᱩᱥᱤ ᱟᱠᱟᱫ ᱠᱷᱟᱱ ᱢᱤᱫᱴᱮᱱ ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮ ᱞᱟᱹᱭ ᱯᱮ ᱱᱚᱣᱟ ᱠᱚ ᱥᱟᱱᱟᱢ ᱡᱟᱭᱜᱟ ᱢᱩᱫᱽᱨᱮ ᱚᱠᱟᱴᱟᱜ ᱥᱟᱱᱟᱢᱟᱜ ᱠᱷᱚᱱ ᱦᱟᱦᱟᱲᱟ ᱯᱮ ᱵᱩᱡᱷᱟᱹᱣ ᱠᱮᱫᱟ᱾ ᱜᱟᱛᱮ ᱠᱚ, ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱟᱠᱟᱱᱟ ᱛᱚᱵᱮ ᱥᱟᱵᱥᱠᱨᱟᱭᱤᱵ ᱛᱟᱵᱚᱱ ᱯᱮ ᱱᱚᱣᱟ ᱤᱭᱩᱴᱩᱵᱽ ᱪᱮᱱᱮᱞ᱾ ᱡᱮᱢᱚᱱ ᱥᱟᱱᱟᱢ ᱠᱷᱚᱱ ᱞᱟᱦᱟᱨᱮ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜ᱾ ᱜᱟᱛᱮ ᱠᱚ, ᱡᱩᱫᱤ ᱤᱧ ᱵᱟᱨᱮ ᱡᱟᱹᱥᱛᱤ ᱵᱟᱲᱟᱭ ᱡᱚᱝ ᱥᱟᱱᱟᱭᱮᱫ ᱯᱮᱭᱟ, ᱛᱚᱵᱮ ᱯᱷᱚᱞᱳᱭᱤᱧ ᱛᱟᱵᱚᱱ ᱯᱮ ᱤᱱᱥᱴᱟᱜᱨᱟᱢ ᱨᱮ᱾ ᱟᱨ ᱜᱟᱛᱮ ᱠᱚ, ᱡᱩᱫᱤ ᱥᱟᱱᱛᱷᱟᱞᱤ ᱤᱱᱰᱟᱥᱴᱨᱤ ᱨᱮᱱ ᱴᱚᱯ ᱟᱫᱟᱨ ᱠᱟᱥᱴ ᱦᱤᱨᱳᱭᱤᱱ ᱵᱟᱵᱚᱫ ᱛᱮ ᱧᱮᱞ ᱥᱟᱱᱟᱭᱮᱫ ᱯᱮᱭᱟ, ᱛᱚᱵᱮ ᱱᱚᱜᱼᱚ ᱱᱤᱭᱟᱹ ᱵᱷᱤᱰᱤᱭᱳ ᱠᱞᱤᱠ ᱠᱟᱛᱮ ᱱᱚᱣᱟ ᱵᱷᱤᱰᱤᱭᱳ ᱯᱮ ᱧᱮᱞ ᱫᱟᱲᱮᱭᱟᱜᱼᱟ᱾ ᱥᱟᱱᱛᱷᱟᱞᱤ ᱨᱮᱱ ᱴᱚᱯ ᱟᱫᱟᱨ ᱠᱟᱥᱴ ᱦᱤᱨᱳᱭᱤᱱ ᱵᱟᱵᱚᱫ ᱛᱮᱯᱮ ᱵᱟᱰᱟᱭ ᱫᱟᱲᱮᱭᱟᱜᱼᱟ᱾ ᱛᱚᱵᱮ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾